ᱡᱚᱦᱟᱨ, ᱤᱧ ᱢᱟᱱᱪᱟᱱ ᱦᱟᱸᱥᱫᱟ ᱢᱟᱯᱟᱱᱪᱤ᱾ ᱱᱤᱛ ᱫᱚ ᱚᱱᱟ ᱴᱷᱟᱶ ᱨᱮᱧ ᱦᱮᱡ ᱠᱟᱱᱟ, ᱢᱮᱱ ᱟᱠᱟᱫ ᱠᱚ शहीदों का खून की एक एक बूंद की कीमत होता है। ᱵᱤᱨ ᱵᱟᱱᱴᱟᱣᱟᱜ ᱢᱟᱭᱟᱝ ᱨᱮᱭᱟᱜ ᱫᱚ ᱢᱤᱢᱤᱫ ᱜᱚᱴᱮᱱ ᱴᱷᱚᱯ ᱨᱮᱭᱟᱜ ᱜᱚᱱᱚᱝ ᱛᱟᱦᱮᱱ ᱠᱟᱱᱟ᱾ ᱱᱤᱛ ᱥᱮᱴᱮᱨ ᱟᱠᱟᱱᱟ ᱥᱩᱨᱟᱭᱠᱮᱛᱟ ᱯᱟᱠᱲᱤᱭᱟ, ᱡᱟᱦᱟᱸ ᱢᱟᱦᱟᱫᱮᱣ ᱢᱩᱨᱢᱩ ᱵᱚᱸᱜᱟ ᱛᱟᱞᱟ ᱞᱮᱱᱟᱭ, ᱥᱟᱹᱦᱤᱫ ᱞᱮᱱᱟᱭ, ᱚᱱᱟ ᱫᱚ ᱱᱚᱣᱟ ᱴᱷᱟᱶ ᱠᱟᱱ ᱜᱮᱭᱟ᱾ ᱟᱨ ᱚᱱᱟ ᱛᱟᱹᱨᱤᱠᱷ ᱫᱚ ᱦᱩᱭᱩᱜ ᱠᱟᱱᱟ 17 ᱢᱟᱨᱪ 1979᱾ ᱡᱚᱦᱟᱨ, ᱤᱧ ᱢᱟᱱᱪᱟᱱ ᱦᱟᱸᱥᱫᱟ ᱢᱟᱯᱟᱱᱪᱤ᱾ ᱟᱨ ᱱᱩᱭ ᱵᱟᱹᱵᱩ ᱥᱩᱱᱤᱞ ᱢᱩᱨᱢᱩ, ᱱᱩᱭ ᱫᱚ ᱥᱩᱨᱟᱹᱭᱠᱮᱛᱟ ᱨᱮᱱ ᱠᱟᱱ ᱜᱮᱭᱟᱭ᱾ ᱟᱨ ᱱᱤᱛ ᱞᱤᱧ ᱥᱮᱴᱮᱨ ᱟᱠᱟᱱᱟ ᱥᱩᱨᱟᱹᱭᱠᱮᱛᱟ ᱟᱨ ᱯᱟᱠᱲᱤᱭᱟ ᱨᱮᱭᱟᱜ ᱥᱤᱢᱟᱹᱱᱟ ᱨᱮ, ᱵᱚᱞᱠᱤ ᱱᱤᱛ ᱫᱚ ᱯᱟᱠᱲᱤᱭᱟ ᱨᱮᱭᱟᱜ ᱥᱤᱢᱟᱹᱱᱟ ᱨᱮ ᱢᱮᱱᱟᱜ ᱞᱤᱧᱟ᱾ ᱠᱟᱨᱚᱱ ᱫᱚ ᱦᱩᱭᱩᱜ ᱠᱟᱱᱟ ᱥᱟᱹᱦᱤᱫ ᱢᱟᱦᱟᱫᱮᱣ ᱢᱩᱨᱢᱩᱣᱟᱜ ᱥᱟᱦᱟᱫᱚᱛ 17 ᱢᱟᱨᱪ 1979 ᱨᱮ ᱦᱩᱭ ᱞᱮᱱᱟ᱾ 17 ᱢᱟᱨᱪ 1979, ᱡᱟᱦᱟᱸᱭ ᱫᱚ ᱦᱚᱲ ᱦᱚᱯᱚᱱᱟᱜ ᱪᱮᱫ ᱦᱟᱞᱚᱛ ᱛᱟᱦᱮᱸ ᱠᱟᱱᱟ, ᱟᱹᱠᱤᱞ ᱛᱮ, ᱡᱩᱢᱤᱫ ᱛᱮ, ᱟᱨ ᱵᱟᱝ ᱡᱚᱢ ᱧᱩ ᱛᱮ, ᱥᱚᱲᱚᱠ ᱛᱮ, ᱰᱟᱦᱟᱨ ᱛᱮ᱾ ᱩᱱ ᱡᱚᱠᱷᱟᱡ 17 ᱢᱟᱨᱪ 1979 ᱫᱚ ᱟᱹᱰᱤ ᱞᱟᱢᱵᱟ ᱥᱚᱢᱚᱭ ᱠᱟᱱᱟ᱾ ᱛᱮᱦᱮᱧ ᱱᱚᱰᱮ ᱥᱮᱴᱮᱨ ᱨᱮᱭᱟᱜ ᱠᱟᱨᱚᱱ ᱫᱚ ᱠᱟᱱᱟ, ᱚᱡᱮ ᱫᱚ ᱠᱟᱱᱟ, ᱢᱟᱦᱟᱫᱮᱣ ᱢᱩᱨᱢᱩ ᱥᱟᱹᱦᱤᱫ ᱞᱮᱱᱟᱭ, ᱢᱟᱭᱟᱢ ᱜᱚᱦᱟ ᱞᱮᱱᱟᱭ᱾ ᱟᱨ ᱚᱱᱟ ᱢᱟᱭᱟᱢ ᱜᱚᱦᱟ ᱴᱷᱟᱶ ᱫᱚ ᱠᱟᱱᱟ ᱱᱚᱜᱼᱚ ᱱᱚᱣᱟ ᱠᱟᱱ ᱜᱮᱭᱟ᱾ ᱱᱩᱭ ᱵᱟᱹᱵᱩᱭ ᱥᱩᱱᱤᱞ ᱢᱩᱨᱢᱩ ᱫᱚ ᱱᱚᱰᱮᱱᱤᱡ ᱠᱟᱱ ᱜᱮᱭᱟ᱾ ᱥᱩᱱᱤᱞ, ᱱᱚᱜᱼᱚ ᱱᱚᱣᱟ ᱴᱷᱟᱶ ᱠᱟᱱ ᱜᱮᱭᱟ᱾ ᱯᱚᱧᱪᱟᱢ ᱵᱟᱹᱵᱩ, ᱱᱚᱣᱟ ᱩᱫᱩᱜ ᱢᱮ᱾ ᱱᱚᱜᱼᱚ ᱱᱚᱣᱟ ᱴᱷᱟᱶ ᱠᱟᱱ ᱜᱮᱭᱟ ᱡᱟᱦᱟᱸ ᱫᱚ ᱢᱟᱦᱟᱫᱮᱣ ᱢᱩᱨᱢᱩᱭ ᱥᱟᱹᱦᱤᱫ ᱞᱮᱱᱟ᱾ ᱠᱟᱨᱚᱱ ᱫᱚ ᱱᱚᱰᱮ ᱦᱚᱲ ᱦᱚᱯᱚᱱᱟᱜ ᱡᱟᱢᱤᱱ ᱵᱮᱛᱟᱹᱨᱤᱠᱟ ᱛᱮ ᱮᱴᱟᱜ ᱠᱚ ᱦᱚᱲ ᱠᱚ ᱪᱟᱥᱮᱫ, ᱮᱴᱟᱜ ᱠᱚ ᱡᱟᱹᱛ ᱠᱚ ᱪᱟᱥᱮᱫ ᱛᱟᱦᱮᱱᱟ᱾ ᱚᱱᱮ ᱚᱱᱟ ᱨᱮᱭᱟᱜ ᱵᱤᱵᱟᱫ ᱛᱟᱦᱮᱸ ᱠᱟᱱᱟ, ᱵᱤᱵᱟᱫᱤᱛ ᱡᱟᱢᱤᱱ ᱛᱟᱦᱮᱸ ᱠᱟᱱᱟ᱾ ᱛᱤᱱᱟᱹᱜ ᱢᱚᱡᱽ, ᱯᱚᱧᱪᱟᱢ ᱩᱫᱩᱜ ᱢᱮ, ᱛᱤᱱᱟᱹᱜ ᱢᱚᱡᱽ ᱜᱩᱦᱩᱢ ᱪᱟᱥ ᱠᱚ ᱦᱩᱭ ᱠᱟᱱᱟ᱾ ᱟᱨ ᱱᱚᱛᱮ ᱨᱟᱦᱮᱲ ᱠᱚ ᱛᱤᱱᱟᱹᱜ ᱢᱚᱡᱽ ᱦᱩᱭ ᱠᱟᱱᱟ, ᱩᱱᱟᱹᱜ ᱢᱚᱡᱽ ᱦᱩᱭᱩᱜ ᱠᱟᱱ ᱛᱟᱦᱮᱱᱟ᱾ ᱩᱱ ᱡᱚᱠᱷᱚᱱ ᱱᱚᱜᱼᱚ ᱱᱚᱣᱟ ᱠᱷᱮᱛ ᱠᱚᱨᱮ ᱫᱚ ᱵᱷᱩᱴ ᱟᱨ ᱢᱟᱹᱥᱤ ᱛᱟᱦᱮᱸ ᱠᱟᱱᱟ, ᱱᱚᱜᱼᱚ ᱱᱚᱰᱮ ᱠᱷᱚᱱ ᱵᱤᱵᱟᱫ ᱮᱦᱚᱵ ᱮᱱᱟ᱾ ᱪᱩᱸᱠᱤ ᱠᱚ ᱵᱟᱲᱟᱭ ᱠᱟᱱ ᱛᱟᱦᱮᱱᱟ ᱱᱚᱰᱮ ᱫᱚ ᱱᱟᱦᱟᱜ ᱱᱤᱛ ᱵᱤᱵᱟᱫ ᱦᱩᱭᱩᱜ ᱠᱟᱱᱟ, ᱚᱱᱟᱛᱮ ᱯᱩᱨᱟᱹ ᱠᱮ ᱯᱩᱨᱟᱹ ᱱᱚᱰᱮ ᱯᱩᱞᱤᱥ ᱵᱚᱞ ᱠᱚ ᱦᱮᱡ ᱟᱠᱟᱱ ᱛᱟᱦᱮᱱᱟ, ᱩᱱᱠᱩ ᱛᱩᱞᱩᱡ ᱜᱮ ᱵᱤᱵᱟᱫ ᱡᱟᱱᱟᱢ ᱮᱱᱟ᱾ ᱟᱨ ᱱᱚᱜᱼᱚ ᱱᱚᱰᱮ ᱜᱮ ᱥᱩᱱᱤᱞ, ᱞᱟᱹᱭ ᱢᱮ, ᱚᱠᱟ ᱱᱚᱜᱼᱚ ᱱᱚᱣᱟ ᱴᱷᱟᱶ ᱠᱟᱱ ᱜᱮᱭᱟ? ᱱᱚᱰᱮ ᱜᱮ ᱛᱚᱵ ᱯᱩᱞᱤᱥ ᱯᱨᱚᱥᱟᱥᱚᱱ ᱨᱮᱱᱟᱜ ᱡᱚᱵ ᱵᱤᱵᱟᱫ ᱦᱩᱭᱱᱟ, ᱛᱩᱛᱩᱫ ᱠᱚ ᱮᱦᱚᱵ ᱮᱱ ᱠᱷᱟᱡ, ᱟᱠᱚᱣᱟᱜ ᱠᱚ ᱪᱟᱥ ᱞᱮᱫ, ᱦᱚᱲ ᱟᱠᱚᱣᱟᱜ ᱠᱚ ᱪᱟᱥ ᱞᱮᱫᱟ, ᱟᱞᱮ ᱞᱮ ᱪᱟᱥ ᱞᱮᱫᱟ᱾ ᱚᱱᱟᱨᱮ ᱯᱨᱚᱥᱟᱥᱚᱱ ᱠᱚ ᱦᱮᱡ ᱮᱱᱟ ᱨᱚᱠᱟᱣ ᱞᱟᱹᱜᱤᱫ, ᱢᱮᱛᱟᱜ ᱠᱚᱣᱟ, "ᱵᱟᱝ, ᱟᱞᱮ ᱞᱮ ᱪᱟᱥ ᱠᱟᱫᱟ, ᱟᱞᱮ ᱞᱮ ᱛᱩᱫᱟ", ᱢᱮᱱᱠᱷᱟᱱ ᱚᱱᱟ ᱵᱟᱝ ᱠᱟᱛᱮ ᱮᱠᱫᱚᱢ ᱛᱮ ᱤᱱᱟᱹᱜ ᱰᱷᱮᱨ ᱵᱚᱞᱮ ᱛᱟᱭᱱᱚᱢ ᱛᱮ ᱛᱩᱛᱩᱫ ᱠᱚ ᱮᱦᱚᱵ ᱮᱱ ᱠᱷᱟᱡ ᱵᱟᱵᱲᱮ ᱦᱚᱸ ᱠᱚ ᱢᱮᱱᱛᱮ ᱠᱚ ᱯᱩᱞᱤᱥ ᱴᱷᱮᱡ ᱠᱚ ᱪᱟᱞᱟᱣ ᱮᱱᱟ ᱟᱨ ᱠᱚ ᱟᱹᱜᱩ ᱠᱮᱫ ᱠᱚᱣᱟ᱾ ᱛᱟᱭᱱᱚᱢ ᱛᱮᱠᱚ ᱢᱟᱱᱟᱭᱮᱫ ᱞᱮᱭᱟ, ᱡᱚᱵᱚᱨᱫᱚᱥᱛᱤ ᱞᱮ ᱛᱩᱫ ᱠᱮᱫ ᱠᱷᱟᱡ ᱮᱠᱫᱚᱢ ᱯᱩᱨᱟᱹ ᱜᱮ ᱮᱠᱫᱚᱢ ᱞᱟᱹᱲᱦᱟᱹᱭ ᱞᱮᱠᱟ ᱜᱮ ᱵᱚᱞᱮ ᱟᱱᱫᱳᱞᱚᱱ ᱞᱮᱠᱟ ᱜᱮ ᱵᱚᱞᱮ ᱡᱟᱱᱟᱢ ᱮᱱᱟ ᱮᱠᱫᱚᱢ᱾ ᱟᱱᱫᱳᱞᱚᱱ ᱞᱮᱠᱟ ᱡᱟᱱᱟᱢ ᱮᱱ ᱠᱷᱟᱡ ᱩᱱ ᱡᱚᱠᱷᱮᱡ ᱜᱮ ᱮᱱᱛᱮᱫ ᱤᱱᱟᱹᱜ ᱦᱚᱲ ᱫᱤᱥᱚᱢ ᱦᱚᱲ ᱠᱚ ᱡᱟᱨᱣᱟ ᱞᱮᱱᱟ᱾ ᱫᱤᱥᱚᱢ ᱦᱚᱲ ᱠᱚ ᱡᱟᱨᱣᱟ ᱞᱮᱱ ᱠᱷᱟᱡ ᱩᱱ ᱨᱮᱜᱮ ᱱᱚᱰᱮ ᱫᱚ ᱞᱟᱹᱲᱦᱟᱹᱭ ᱞᱮᱠᱟᱜᱮ ᱵᱩᱡᱷᱟᱹᱣ ᱠᱟᱢ, ᱯᱩᱨᱟᱹ ᱜᱩᱞᱤ ᱵᱟᱱᱫᱩᱠ ᱛᱮ ᱯᱩᱨᱟᱹ ᱴᱩᱴᱩ ᱠᱚ ᱮᱦᱚᱵ ᱮᱱᱟ᱾ ᱩᱱ ᱡᱚᱠᱷᱮᱡ ᱜᱮ ᱢᱤᱫᱴᱟᱝ ᱤᱭᱟᱹ ᱠᱚ ᱥᱟᱵ ᱠᱟᱫᱮ ᱛᱟᱦᱮᱸᱫ ᱯᱨᱚᱥᱟᱥᱚᱱ, ᱩᱱᱤ ᱜᱮ ᱫᱟᱞ ᱡᱚᱠᱷᱮᱡ ᱜᱮ, ᱩᱱ ᱡᱚᱠᱷᱮᱡ ᱜᱮ ᱥᱟᱺᱜᱤᱧ ᱠᱷᱚᱡ ᱮ ᱴᱷᱩ ᱦᱚᱪᱚᱭᱮᱱᱟ ᱢᱚᱦᱟᱫᱮᱵ ᱫᱚ᱾ ᱛᱚᱵᱮ ᱢᱚᱦᱟᱫᱮᱵ ᱢᱩᱨᱢᱩ ᱵᱟᱹᱵᱩ ᱥᱩᱱᱤᱞ ᱱᱚᱰᱮ ᱜᱮᱭ ᱥᱟᱹᱦᱤᱫ ᱞᱮᱱᱟ᱾ ᱟᱨ ᱚᱱᱟ ᱫᱚ ᱠᱟᱨᱤᱵ 8 ᱵᱟᱡᱮ ᱛᱟᱦᱮᱸ ᱠᱟᱱᱟ, 17 ᱢᱟᱨᱪ 1979, 8 ᱵᱟᱡᱮ ᱛᱟᱦᱮᱸ ᱠᱟᱱᱟ ᱥᱮᱛᱟᱜ ᱵᱮᱞᱟ᱾ ᱟᱨ ᱡᱟᱵ ᱱᱚᱰᱮ ᱠᱚ ᱵᱟᱲᱟᱭ ᱠᱮᱫ ᱠᱷᱟᱱ ᱯᱩᱨᱟᱹ ᱪᱟᱨᱚ ᱱᱟᱠᱷᱟ ᱠᱷᱚᱱ ᱦᱚᱲ ᱥᱟᱠᱣᱟ, ᱴᱟᱢᱟᱠ, ᱠᱚᱨᱛᱟᱞ, ᱥᱟᱨ ᱠᱟᱹᱯᱤ ᱠᱷᱟᱸᱰᱟ ᱵᱷᱟᱸᱰᱟᱣ ᱛᱮᱠᱚ ᱥᱮᱴᱮᱨ ᱞᱮᱱᱟ᱾ ᱛᱚᱵᱮ ᱱᱚᱣᱟ ᱴᱷᱟᱶ ᱫᱚ ᱢᱤᱫ ᱫᱚᱢ ᱜᱚᱰᱟᱜ ᱡᱟᱹᱨᱩᱲ ᱠᱟᱱᱟ, ᱡᱚᱦᱟᱨᱟᱜ ᱡᱟᱹᱨᱩᱲ ᱠᱟᱱᱟ, ᱢᱚᱦᱟᱫᱮᱵ ᱢᱩᱨᱢᱩᱣᱟᱜ ᱥᱟᱹᱦᱤᱫ ᱴᱷᱟᱶ ᱠᱟᱱᱟ ᱱᱚᱣᱟ᱾ ᱵᱟᱹᱵᱩ, ᱩᱫᱩᱜ ᱢᱮ, ᱱᱚᱜᱼᱚ ᱱᱚᱛᱮ ᱪᱮᱫ ᱪᱟᱥ ᱠᱟᱱᱟ, ᱱᱚᱣᱟ ᱴᱟᱺᱰᱤ ᱠᱚ ᱩᱫᱩᱜ ᱢᱮ᱾ ᱟᱨ ᱠᱟᱨᱚᱱ ᱫᱚ ᱱᱚᱜᱼᱚ ᱱᱚᱣᱟ ᱥᱚᱨᱟᱭᱠᱮᱛᱟ ᱥᱮ ᱱᱚᱣᱟ ᱥᱮᱢ ᱩᱫᱩᱜᱟ, ᱯᱟᱠᱲᱤᱭᱟ ᱥᱮᱱ᱾ ᱱᱤᱭᱟᱹ ᱫᱚ ᱯᱟᱠᱲᱤᱭᱟ ᱠᱟᱱᱟ᱾ ᱯᱟᱠᱲᱤᱭᱟ, ᱱᱚᱜᱼᱚ ᱱᱚᱣᱟ ᱜᱮ, ᱱᱚᱣᱟ ᱛᱩᱞᱩᱡ ᱜᱮ ᱵᱤᱵᱟᱫ ᱛᱟᱦᱮᱸ ᱠᱟᱱᱟ᱾ ᱫᱤᱠᱩ ᱛᱩᱞᱩᱡ ᱵᱤᱵᱟᱫ ᱛᱟᱦᱮᱸ ᱠᱟᱱᱟ᱾ ᱦᱮᱸ᱾ ᱟᱨ ᱫᱟᱹᱠᱷᱤᱱ ᱛᱮ ᱩᱫᱩᱜ ᱢᱮ, ᱫᱟᱹᱠᱷᱤᱱ ᱛᱮ ᱱᱚᱰᱮ ᱠᱷᱚᱱ ᱟᱹᱰᱤ ᱥᱟᱺᱜᱤᱧ ᱨᱮ ᱵᱟᱹᱭᱦᱟᱹᱲ ᱧᱮᱞ ᱧᱟᱢᱚᱜ ᱠᱟᱱᱟ᱾ ᱦᱚᱲ ᱟᱹᱛᱩ ᱧᱮᱞ ᱧᱟᱢᱚᱜ ᱠᱟᱱᱟ᱾ ᱟᱨ ᱨᱮᱥᱢᱟ ᱠᱚ ᱢᱮᱛᱟᱜᱼᱟ ᱚᱱᱟ ᱫᱚ᱾ ᱨᱮᱥᱢᱟ ᱠᱚ ᱢᱮᱛᱟᱣᱟᱜ ᱠᱟᱱᱟ᱾ ᱟᱨ ᱱᱚᱣᱟ ᱯᱩᱨᱩᱵ ᱧᱚᱜ ᱱᱟᱛᱮ ᱯᱩᱨᱩᱵ ᱧᱚᱜ, ᱚᱱᱟ ᱫᱚ ᱢᱤᱫᱴᱮᱱ ᱦᱚᱲ ᱟᱹᱛᱩ ᱠᱟᱱᱟ, ᱰᱷᱮᱵᱟᱵᱟᱱᱫᱷ ᱠᱟᱱᱟ᱾ ᱟᱨ ᱱᱚᱜᱼᱚᱸᱰᱮ ᱛᱚᱛᱠᱟᱞ ᱦᱟᱞᱟᱝᱠᱤ ᱱᱚᱰᱮ ᱫᱚ ᱥᱟᱹᱦᱤᱫ ᱢᱮᱞᱟ ᱦᱩᱭᱩᱜ ᱠᱟᱱ ᱛᱟᱦᱮᱱᱟ, ᱱᱚᱣᱟ ᱴᱟᱺᱰᱤ ᱫᱚ ᱥᱟᱹᱦᱤᱫ ᱢᱮᱞᱟ ᱦᱩᱭᱩᱜ ᱠᱟᱱ ᱛᱟᱦᱮᱱᱟ, ᱪᱟᱦᱮ ᱫᱚ ᱯᱷᱩᱴᱵᱚᱞ ᱨᱩᱯ ᱛᱮ, ᱪᱟᱦᱮ ᱫᱚ ᱥᱯᱳᱨᱴ ᱨᱩᱯ ᱛᱮ, ᱪᱟᱦᱮ ᱫᱚ ᱦᱩᱞ ᱥᱟᱵᱷᱟ ᱨᱩᱯ ᱛᱮ᱾ ᱢᱮᱱᱠᱷᱟᱱ ᱱᱚᱰᱮ ᱱᱚᱡᱚᱨ ᱪᱟᱞᱟᱣᱱᱟ, ᱱᱚᱰᱮ ᱫᱚ ᱵᱤᱫᱽᱭᱩᱛ ᱚᱯᱷᱤᱥ, ᱵᱤᱡᱽᱞᱤ ᱚᱯᱷᱤᱥ ᱠᱚ ᱯᱷᱤᱞᱦᱟᱞ ᱠᱚ ᱵᱮᱱᱟᱣ ᱠᱮᱫᱟ 3-4 ᱥᱮᱨᱢᱟ ᱞᱟᱦᱟᱨᱮ᱾ ᱱᱚᱜᱼᱚ ᱱᱚᱣᱟ ᱛᱷᱚᱲᱟ ᱢᱤᱫᱴᱮᱱ ᱛᱟᱠᱞᱤᱯ ᱟᱹᱭᱠᱟᱹᱜ ᱠᱟᱱᱟ᱾ ᱥᱟᱹᱦᱤᱫ ᱧᱩᱛᱩᱢ ᱛᱮ ᱡᱟᱦᱟᱸ ᱱᱚᱰᱮ ᱴᱟᱺᱰᱤ ᱛᱟᱦᱮᱸ ᱠᱟᱱᱟ, ᱚᱱᱟ ᱫᱚ ᱟᱨ ᱠᱟᱹᱦᱤ ᱱᱚ ᱠᱟᱹᱦᱤ ᱠᱷᱟᱱᱟᱱ ᱦᱩᱭ ᱠᱟᱱᱟ᱾ ᱱᱚᱰᱮ ᱫᱚ ᱦᱩᱞ ᱦᱩᱭᱱᱟ, ᱦᱩᱞ ᱠᱷᱚᱡ ᱞᱟᱜᱽᱵᱷᱟᱜᱽ 7 ᱭᱟ 8 ᱤᱭᱟᱹ ᱠᱷᱚᱡ ᱜᱮ ᱱᱚᱰᱮ ᱫᱚ ᱢᱮᱞᱟ ᱫᱚ ᱮᱦᱚᱵ ᱮᱱᱟ᱾ ᱱᱚᱰᱮ ᱜᱮ ᱱᱤᱭᱟᱹ ᱜᱮ ᱴᱷᱟᱶ ᱠᱟᱱᱟ, ᱢᱟᱦᱟᱫᱮᱵ ᱚᱠᱟ ᱫᱚᱭ ᱥᱟᱹᱦᱤᱫ ᱞᱮᱱᱟ ᱱᱚᱰᱮ, ᱱᱚᱰᱮ ᱜᱮ ᱱᱚᱰᱮ ᱫᱚ ᱯᱷᱩᱴᱵᱚᱞ ᱜᱟᱛᱮᱜ ᱠᱚ ᱞᱟᱦᱟ ᱛᱮ᱾ ᱱᱮᱛᱟᱨ ᱫᱚ ᱴᱟᱺᱰᱤ ᱨᱮ ᱚᱵᱷᱟᱵᱽ ᱤᱭᱟᱹᱛᱮ ᱚᱱᱮ ᱞᱟᱜᱽᱬᱮ ᱮᱱᱮᱡ ᱠᱚ ᱥᱮ ᱟᱨ ᱮᱢᱟᱱ ᱛᱮᱭᱟᱜ ᱟᱵᱚ ᱦᱚᱲ ᱦᱚᱯᱚᱱᱟᱜ ᱚᱱᱟᱜᱮ ᱱᱮᱛᱟᱨ ᱫᱚ ᱟᱭᱳᱡᱚᱱ ᱫᱚᱦᱚ ᱤᱫᱤ ᱠᱟᱱᱟ ᱟᱹᱛᱩ᱾ ᱥᱩᱱᱤᱞ, ᱟᱹᱰᱤ ᱢᱟᱱ ᱥᱟᱨᱦᱟᱣ ᱤᱧ ᱪᱟᱞᱮᱫ ᱠᱟᱱᱟ, ᱱᱚᱣᱟ ᱛᱮᱦᱮᱧ ᱮᱢ ᱵᱟᱲᱟᱭ ᱦᱚᱪᱚ ᱠᱮᱫ ᱵᱚᱱᱟ, ᱛᱮᱦᱮᱧ ᱱᱚᱰᱮ ᱥᱚᱢᱚᱭ ᱮᱢ ᱮᱢ ᱠᱮᱫᱟ, ᱚᱱᱟ ᱞᱟᱹᱜᱤᱫ ᱟᱨ ᱢᱤᱫ ᱫᱚᱢ ᱢᱟᱱᱚᱛ ᱥᱟᱨᱦᱟᱣ ᱤᱧ ᱪᱟᱞᱮᱫ ᱠᱟᱱᱟ᱾